ᱛᱮᱦᱮᱧᱟᱜ ᱜᱟᱞᱢᱟᱨᱟᱣ ᱨᱮᱭᱟᱜ ᱫᱚ ᱩᱫᱽᱫᱮᱥᱥᱚ ᱡᱩᱢᱤᱫ ᱨᱮᱭᱟᱜ ᱠᱟᱱᱟ᱾ ᱡᱮ ᱥᱟᱸᱜᱮ ᱡᱟᱦᱟᱸ ᱟᱹᱫᱤᱵᱟᱹᱥᱤ ᱠᱚ ᱱᱤᱛᱚᱜ ᱡᱩᱫᱤ ᱵᱟᱵᱚᱱ ᱡᱩᱢᱤᱫᱚᱜᱼᱟ, ᱮᱱᱠᱷᱟᱱ ᱫᱚ ᱟᱵᱚ ᱡᱟᱦᱟᱸ ᱵᱚᱱ ᱢᱮᱱᱮᱫ ᱟᱹᱫᱤᱵᱟᱹᱥᱤ ᱵᱟᱧᱪᱟᱣ ᱨᱮᱭᱟᱜ ᱠᱟᱛᱷᱟ, ᱡᱷᱟᱲᱠᱷᱚᱸᱰ ᱯᱚᱱᱚᱛ ᱵᱟᱧᱪᱟᱣ ᱨᱮᱭᱟᱜ ᱠᱟᱛᱷᱟ, ᱥᱟᱱᱛᱟᱲᱤ ᱨᱟᱡᱽ ᱵᱷᱟᱥᱟ ᱠᱟᱛᱷᱟ, ᱥᱮ ᱥᱟᱨᱱᱟ ᱫᱷᱚᱨᱚᱢ ᱢᱟᱱᱱᱚᱛᱟ ᱨᱮᱭᱟᱜ ᱠᱟᱛᱷᱟ, ᱱᱚᱣᱟ ᱡᱟᱦᱟᱸ ᱛᱤᱱᱟᱹᱜ ᱜᱮᱵᱚᱱ ᱢᱮᱱᱮᱜᱼᱟ, ᱱᱚᱣᱟ ᱠᱚᱫᱚ ᱡᱩᱢᱤᱫ ᱨᱮᱭᱟᱜ ᱫᱟᱲᱮ ᱛᱮᱜᱮ ᱦᱩᱭ ᱫᱟᱲᱮᱭᱟᱜᱼᱟ᱾ ᱟᱫᱚ ᱪᱮᱫ ᱞᱮᱠᱟ ᱨᱮᱵᱚᱱ ᱡᱩᱢᱤᱫᱚᱜᱼᱟ? ᱟᱫᱚ ᱥᱚᱝᱜᱚᱴᱷᱚᱱ ᱫᱚ ᱟᱯᱟᱱ ᱟᱹᱯᱤᱱ ᱦᱩᱭ ᱫᱟᱲᱮᱭᱟᱜᱼᱟ, ᱢᱮᱱᱠᱷᱟᱱ ᱞᱚᱠᱠᱷᱚ ᱢᱤᱫᱚᱜ ᱫᱚᱨᱠᱟᱨ᱾ ᱟᱨ ᱞᱚᱠᱠᱷᱚ ᱢᱤᱫ ᱮᱱᱠᱷᱟᱱ ᱫᱚ ᱚᱱᱟᱜᱮ ᱡᱩᱢᱤᱫ ᱫᱚᱵᱚᱱ ᱢᱮᱱᱮᱜᱼᱟ᱾ ᱟᱨ ᱱᱚᱣᱟ ᱞᱟᱭᱤᱱ ᱨᱮᱜᱮ ᱟᱵᱚᱣᱟᱜ ᱜᱟᱞᱢᱟᱨᱟᱣ ᱫᱚ ᱟᱹᱭᱩᱨᱤᱭᱟᱹ ᱠᱚ ᱥᱟᱞᱟᱜ ᱪᱮ ᱞᱤᱰᱟᱨ ᱠᱚ ᱥᱟᱞᱟᱜ ᱫᱚ ᱤᱧᱟᱹᱜ ᱩᱭᱦᱟᱹᱨ ᱛᱮᱫᱚ ᱡᱮ ᱟᱵᱚ ᱡᱩᱢᱤᱫᱚᱜᱼᱟ ᱵᱚᱱ ᱪᱮᱫ ᱞᱮᱠᱟᱨᱮ, ᱟᱨ ᱚᱱᱟ ᱡᱩᱢᱤᱫᱚᱜ ᱞᱟᱹᱜᱤᱫ ᱡᱮ ᱵᱤᱪᱟᱹᱨ ᱫᱷᱟᱨᱟ ᱠᱚ, ᱠᱚᱱᱯᱷᱤᱭᱩᱡᱚᱱ ᱠᱚ ᱢᱮᱱᱟᱜᱼᱟ, ᱡᱟᱦᱟᱸ ᱞᱮᱠᱟ ᱠᱚ ᱢᱮᱱᱮᱜᱼᱟ ᱡᱮ ᱵᱟᱢ ᱨᱚᱲ ᱫᱟᱲᱮᱭᱟᱜᱼᱟ᱾ ᱨᱟᱡᱽᱱᱤᱛᱤ ᱥᱟᱞᱟᱜ ᱛᱟᱞᱢᱮᱞ ᱠᱟᱛᱮ ᱪᱮᱫ ᱞᱮᱠᱟ ᱠᱟᱹᱢᱤ ᱦᱩᱭᱩᱜᱼᱟ, ᱱᱚᱣᱟ ᱨᱮᱭᱟᱜ ᱜᱟᱞᱢᱟᱨᱟᱣ ᱟᱨ ᱱᱚᱣᱟ ᱨᱮᱭᱟᱜ ᱛᱟᱞᱢᱮᱞ ᱪᱮᱫ ᱞᱮᱠᱟ ᱦᱩᱭᱩᱜᱼᱟ, ᱥᱟᱢᱟᱡᱤᱠ ᱥᱚᱝᱜᱚᱴᱷᱚᱱ ᱥᱟᱞᱟᱜ, ᱨᱟᱡᱽᱱᱤᱛᱤ ᱥᱟᱞᱟᱜ ᱪᱮᱫ ᱞᱮᱠᱟ ᱡᱩᱲᱟᱹᱭ ᱦᱩᱭᱩᱜᱼᱟ, ᱛᱚ ᱱᱚᱣᱟ ᱨᱮᱭᱟᱜ ᱜᱟᱞᱢᱟᱨᱟᱣ ᱜᱮ᱾ ᱟᱫᱚ ᱱᱚᱣᱟ ᱜᱟᱞᱢᱟᱨᱟᱣ ᱢᱟᱲᱟᱝ ᱨᱮᱢᱟ ᱡᱩᱢᱤᱫᱚᱜ ᱨᱮᱭᱟᱜ ᱠᱟᱛᱷᱟ ᱦᱩᱭᱩᱜᱼᱟ ᱛᱚ᱾ ᱟᱫᱚ ᱡᱩᱢᱤᱫᱚᱜ ᱨᱮᱭᱟᱜ ᱠᱟᱛᱷᱟ ᱫᱚ ᱚᱸᱰᱮ ᱫᱚ ᱚᱱᱮᱧ ᱢᱮᱱ ᱠᱮᱫ ᱞᱮᱠᱟ ᱡᱮ ᱩᱭᱦᱟᱹᱨ ᱢᱤᱫᱚᱜ ᱫᱚᱨᱠᱟᱨ᱾ ᱡᱚᱛᱚ ᱦᱚᱲᱟᱜ, ᱡᱚᱛᱚ ᱥᱚᱝᱜᱚᱴᱷᱚᱱ ᱨᱮᱭᱟᱜ ᱩᱭᱦᱟᱹᱨ, ᱵᱷᱤᱡᱚᱱ, ᱢᱤᱥᱚᱱ ᱡᱩᱫᱤ ᱢᱤᱫᱚᱜᱼᱟ, ᱮᱱᱠᱷᱟᱱ ᱫᱚ ᱡᱟᱦᱟᱸ ᱡᱟᱦᱟᱸ ᱥᱚᱝᱜᱚᱴᱷᱚᱱ ᱠᱷᱚᱱ ᱛᱟᱦᱮᱸ ᱠᱟᱛᱮ ᱵᱚᱱ ᱨᱚᱲ ᱞᱮᱠᱷᱟᱱ ᱦᱚᱸ ᱱᱚᱣᱟ ᱥᱚᱢᱟᱡᱽ ᱨᱮ ᱦᱟᱢᱟᱞᱚᱜᱼᱟ, ᱛᱟᱨᱠᱚᱜᱼᱟ᱾ ᱨᱟᱡᱽᱱᱤᱛᱤᱠ ᱮᱡᱮᱱᱰᱟ ᱞᱮᱠᱟᱛᱮ, ᱨᱟᱡᱽᱱᱤᱛᱤᱠ ᱢᱩᱫᱽᱫᱟ ᱞᱮᱠᱟᱛᱮ ᱱᱚᱣᱟ ᱢᱤᱫᱴᱤᱡ ᱵᱮᱱᱟᱣ ᱨᱟᱠᱟᱵᱼᱟ᱾ ᱟᱨ ᱥᱚᱢᱟᱡᱽ ᱡᱩᱫᱤ ᱛᱤᱸᱜᱩᱭᱮᱱᱟᱭ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ, ᱥᱚᱝᱜᱚᱴᱷᱚᱱ, ᱥᱟᱢᱟᱡᱤᱠ ᱥᱚᱝᱜᱚᱴᱷᱚᱱ ᱠᱚ ᱛᱤᱸᱜᱩᱭᱮᱱᱟ, ᱮᱱᱠᱷᱟᱱ ᱱᱚᱣᱟ ᱫᱚ ᱨᱟᱡᱽᱱᱤᱛᱤᱠ ᱢᱩᱫᱽᱫᱟ ᱞᱮᱠᱟᱛᱮ, ᱨᱟᱡᱽᱱᱤᱛᱤᱠ ᱮᱡᱮᱱᱰᱟ ᱞᱮᱠᱟᱛᱮ ᱚᱱᱟ ᱫᱚ ᱛᱟᱭᱚᱢ ᱫᱚ ᱵᱮᱱᱟᱣ ᱨᱟᱠᱟᱵᱼᱟ᱾ ᱟᱫᱚ ᱤᱧᱟᱹᱜ ᱩᱭᱦᱟᱹᱨ ᱛᱮᱫᱚ ᱱᱚᱣᱟ ᱡᱩᱢᱤᱫᱚᱜ ᱜᱮ ᱱᱟᱦᱟᱜ ᱟᱵᱚᱣᱟᱜ ᱫᱚ ᱢᱟᱨᱟᱝ ᱜᱟᱞᱢᱟᱨᱟᱣ ᱠᱟᱱᱟ᱾ ᱟᱨ ᱚᱱᱟ ᱵᱟᱫ ᱵᱟᱹᱠᱤ ᱟᱨᱦᱚᱸ ᱟᱹᱰᱤᱜᱟᱱ ᱠᱟᱛᱷᱟ ᱠᱚᱢᱟ ᱜᱚᱢᱠᱮ ᱛᱟᱹᱠᱤᱱ ᱠᱤᱱ ᱞᱟᱹᱭ ᱟᱵᱚᱱ ᱠᱟᱱ ᱜᱮᱭᱟ᱾ ᱟᱫᱚ ᱤᱧᱟᱹᱜ ᱯᱟᱦᱴᱟ ᱠᱷᱚᱱ ᱫᱚ ᱱᱤᱭᱟᱹ ᱜᱮ, ᱱᱚᱣᱟ ᱪᱮᱛᱟᱱ ᱨᱮ ᱜᱟᱞᱢᱟᱨᱟᱣ ᱫᱚ, ᱵᱤᱪᱟᱹᱨ ᱫᱚ ᱛᱟᱵᱚ᱾ ᱦᱮᱸ, ᱯᱚᱝᱠᱚᱡᱽ ᱠᱩᱢᱟᱨ ᱦᱮᱢᱵᱨᱚᱢ, ᱟᱨ ᱪᱮᱫ ᱠᱚ ᱢᱮᱱ ᱨᱮᱭᱟᱜ ᱢᱮᱱᱟᱜᱼᱟ? ᱦᱮᱸ ᱜᱚᱢᱠᱮ, ᱚᱱᱟᱜᱤᱧ ᱢᱮᱱᱮᱫ ᱛᱟᱦᱮᱱ ᱡᱮ ᱟᱵᱚᱣᱟᱜ ᱡᱟᱦᱟᱸ ᱥᱮᱸᱜᱮᱞ ᱵᱷᱚᱞᱮᱱᱴᱤᱭᱟᱨ ᱟᱨ ᱥᱮᱸᱜᱮᱞ ᱥᱚᱢᱟᱡᱽ, ᱡᱟᱦᱟᱸ ᱚᱱᱟ ᱥᱮᱸᱜᱮᱞ ᱢᱟᱹᱡᱷᱤ ᱪᱮᱫᱟᱜ, ᱚᱱᱟ ᱠᱟᱜᱚᱡᱽ ᱢᱤᱫ ᱦᱟᱴ ᱢᱟᱲᱟᱝ ᱨᱮ ᱞᱟᱦᱟ ᱵᱚᱱ ᱩᱱᱠᱩ ᱵᱚᱱ ᱮᱢᱟᱣ ᱠᱚᱣᱟ, ᱚᱱᱟ ᱤᱧᱟᱹᱜ ᱢᱮᱱ ᱨᱮᱭᱟᱜ ᱩᱫᱽᱫᱮᱥᱥᱚ ᱫᱚ᱾ ᱟᱫᱚ ᱴᱷᱤᱠ ᱜᱮᱭᱟ, ᱚᱱᱟ ᱢᱟ ᱱᱟᱦᱟᱜ ᱪᱟᱹᱞᱩ ᱟᱠᱟᱱ ᱜᱮ ᱛᱟᱵᱚᱱᱟ᱾ ᱥᱮᱸᱜᱮᱞ ᱵᱷᱚᱞᱮᱱᱴᱤᱭᱟᱨ ᱪᱮᱫᱟᱜ ᱵᱚᱱ ᱵᱮᱱᱟᱣ ᱠᱚᱣᱟ, ᱥᱮᱸᱜᱮᱞ ᱢᱟᱹᱡᱷᱤ ᱪᱮᱫᱟᱜ ᱵᱮᱱᱟᱣ ᱠᱚᱣᱟ? ᱵᱟᱝ, ᱟᱫᱚ ᱩᱱᱠᱩ ᱥᱚᱝᱜᱚᱴᱷᱚᱱ ᱨᱮᱱ ᱡᱟᱦᱟᱸᱭ ᱚᱫᱷᱭᱚᱠᱥ ᱠᱟᱱᱟ ᱠᱚ, ᱩᱱᱠᱩ ᱠᱚ ᱚᱱᱟ ᱭᱟ ᱥᱚᱪᱤᱵᱽ ᱮᱢᱟᱱ ᱡᱟᱦᱟᱸᱭ ᱥᱚᱸᱜᱮ ᱵᱚᱱ ᱜᱟᱞᱢᱟᱨᱟᱜᱼᱟ, ᱚᱱᱟ ᱫᱚ ᱢᱤᱫ ᱦᱟᱴ ᱢᱟᱲᱟᱝ ᱨᱮ ᱩᱱᱠᱩ ᱵᱚᱱ ᱮᱢᱟᱣᱟᱠᱚ ᱠᱷᱟᱱ ᱛᱚ ᱵᱮᱥ ᱦᱩᱭᱩᱜᱼᱟ, ᱡᱮ ᱟᱠᱚ ᱛᱮᱦᱚᱸ ᱠᱚ ᱵᱩᱡᱽ ᱧᱟᱢ ᱠᱟᱜᱼᱟ ᱵᱚᱞᱮ ᱥᱮᱸᱜᱮᱞ ᱚᱵᱷᱤᱭᱟᱱ ᱫᱚ ᱱᱚᱣᱟ ᱞᱟᱹᱜᱤᱫ ᱜᱟᱞᱢᱟᱨᱟᱣ ᱮ ᱤᱧ ᱴᱷᱮᱱ ᱟᱭ ᱦᱤᱡᱩᱜᱼᱟᱭ᱾ ᱟᱨ ᱴᱤᱢ ᱵᱮᱱᱟᱣ ᱠᱟᱛᱮ ᱠᱚ ᱦᱤᱡᱩᱜᱼᱟ᱾ ᱟᱵᱚ ᱢᱟ ᱴᱤᱢ ᱵᱮᱱᱟᱣ ᱠᱟᱛᱮ ᱵᱚᱱ ᱪᱟᱞᱟᱜᱼᱟ, ᱡᱟᱦᱟᱸ ᱠᱚᱨᱮ ᱢᱟᱨᱟᱝ ᱢᱟᱨᱟᱝ ᱥᱚᱝᱜᱚᱴᱷᱚᱱ ᱡᱟᱦᱟᱸ ᱢᱮᱱᱟᱜᱼᱟ, ᱡᱮᱭᱥᱮ ᱱᱚᱛᱮ ᱨᱮ ᱥᱟᱱᱛᱟᱞ ᱯᱟᱨᱜᱟᱱᱟ ᱨᱮ ᱯᱟᱸᱪ ᱪᱷᱚᱴᱤ ᱥᱚᱝᱜᱚᱴᱷᱚᱱ ᱢᱮᱱᱟᱜ ᱠᱚᱣᱟ, ᱩᱱᱠᱩ ᱫᱚ ᱟᱹᱰᱤ ᱞᱟᱹᱴᱩ ᱞᱟᱹᱴᱩ ᱥᱚᱝᱜᱚᱴᱷᱚᱱ ᱢᱮᱱᱟᱜ ᱠᱚᱣᱟ᱾ ᱩᱱᱠᱩ ᱫᱚ ᱯᱩᱨᱟᱹ ᱥᱟᱱᱛᱟᱞ ᱯᱟᱨᱜᱟᱱᱟ ᱨᱮ ᱩᱱᱠᱩᱣᱟᱜ ᱯᱟᱠᱟᱲ ᱠᱚ ᱦᱮᱱᱟᱜᱼᱟ᱾ ᱟᱫᱚ ᱤᱧ ᱫᱚ ᱚᱱᱟ ᱢᱮᱱ ᱨᱮᱭᱟᱜ ᱢᱚᱠᱥᱚᱫ ᱫᱚ ᱱᱚᱣᱟ ᱜᱮ ᱡᱮ ᱵᱚᱞᱮ ᱩᱱᱠᱩ ᱢᱤᱫ ᱦᱟᱴ ᱢᱟᱲᱟᱝ ᱨᱮ, ᱢᱤᱫ ᱥᱚᱯᱛᱟ ᱞᱟᱦᱟᱨᱮ ᱚᱱᱟ ᱡᱮᱢᱚᱱ ᱯᱟᱢᱯᱞᱮᱴ ᱠᱚ ᱧᱟᱢ ᱟᱨ ᱠᱚ ᱯᱟᱲᱦᱟᱣ, ᱤᱱᱟᱹ ᱠᱟᱛᱮ ᱩᱱᱠᱩ ᱥᱚᱸᱜᱮ ᱫᱚᱵᱚᱱ ᱢᱮᱱᱟ ᱯᱷᱟᱞᱱᱟ ᱯᱷᱟᱞᱱᱟ ᱛᱟᱹᱨᱤᱠᱷ ᱯᱷᱟᱞᱱᱟ ᱤᱭᱟᱹ ᱟᱞᱮ ᱜᱟᱞᱢᱟᱨᱟᱣ ᱞᱮ ᱪᱟᱞᱟᱜᱼᱟ᱾ ᱴᱷᱤᱠ ᱜᱮᱭᱟ, ᱱᱚᱣᱟ ᱯᱟᱢᱯᱞᱮᱴ ᱢᱟ ᱡᱚᱛᱚ ᱦᱚᱲ ᱵᱟᱠᱷᱨᱟ ᱜᱮᱵᱚᱱ ᱵᱮᱱᱟᱣ᱾ ᱦᱮᱸ, ᱦᱮᱸ᱾ ᱱᱚᱣᱟ ᱫᱚ ᱪᱮᱫ ᱦᱚᱸ, ᱚᱱᱟ ᱢᱟ ᱦᱟᱹᱴᱤᱧᱚᱜ ᱠᱟᱱ ᱜᱮᱭᱟ, ᱠᱚ ᱧᱟᱢ ᱟᱠᱟᱫ ᱜᱮᱭᱟ ᱠᱚ, ᱟᱨᱦᱚᱸ ᱵᱚᱱ ᱮᱢᱟ ᱠᱚᱣᱟ᱾ ᱦᱮᱸ᱾ ᱴᱷᱤᱠ ᱜᱮᱭᱟ ᱱᱚᱣᱟ ᱫᱚ᱾ ᱦᱮᱞᱳ᱾ ᱦᱚᱸ, ᱟᱸᱡᱚᱢᱚᱜ ᱠᱟᱱᱟ᱾ ᱦᱮᱸ, ᱜᱚᱢᱠᱮ, ᱡᱚᱦᱟᱨ ᱜᱮ ᱜᱚᱢᱠᱮ᱾ ᱦᱮᱸ, ᱜᱚᱢᱠᱮ, ᱡᱚᱦᱟᱨ᱾ ᱟᱪᱪᱷᱟ, ᱫᱤᱥᱚᱢ ᱡᱤᱛᱠᱟᱹᱨᱤᱭᱟᱹ ᱥᱟᱞᱠᱷᱟᱱ ᱜᱚᱢᱠᱮ ᱛᱤᱠᱤᱱ ᱦᱚᱸ ᱟᱹᱞᱤᱧᱟᱜ ᱥᱮᱸᱜᱮᱞ ᱡᱚᱦᱟᱨ᱾ ᱚᱱᱟ ᱥᱮ ᱯᱟᱸᱪ ᱯᱚᱱᱚᱛ ᱨᱮᱱ ᱡᱟᱦᱟᱸ ᱜᱮ ᱠᱟᱹᱢᱤᱭᱟᱹ ᱠᱚ, ᱟᱸᱡᱚᱢ ᱠᱚ ᱵᱚᱱ ᱥᱮᱞᱮᱫ ᱟᱠᱟᱱ, ᱡᱚᱛᱚ ᱠᱚᱜᱮ ᱟᱹᱞᱤᱧ ᱯᱟᱦᱴᱟ ᱠᱷᱚᱱᱟᱜ ᱥᱮᱸᱜᱮᱞ ᱡᱚᱦᱟᱨ᱾ ᱟᱪᱪᱷᱟ, ᱟᱹᱞᱤᱧ ᱫᱚ ᱱᱟᱦᱟᱜ ᱢᱤᱫ ᱵᱟᱨ ᱠᱟᱛᱷᱟ ᱞᱤᱧ ᱫᱚᱦᱚᱭᱮᱫᱼᱟ᱾ ᱟᱪᱪᱷᱟ, ᱟᱵᱚ ᱯᱚᱨᱤᱪᱚᱭ ᱱᱟᱦᱟᱜ ᱚᱠᱟ ᱠᱷᱚᱡ ᱞᱤᱧ ᱢᱮᱱᱟ? ᱟᱹᱞᱤᱧ ᱫᱚ ᱱᱟᱦᱟᱜ ᱵᱷᱩᱵᱽᱱᱮᱥᱚᱨ ᱠᱷᱚᱡ ᱞᱤᱧ ᱢᱮᱱᱟ, ᱩᱲᱤᱥᱥᱟ᱾ ᱟᱪᱪᱷᱟ, ᱟᱪᱪᱷᱟ᱾ ᱟᱨ ᱧᱩᱛᱩᱢ ᱫᱚ ᱱᱟᱦᱟᱜ ᱨᱚᱵᱤᱱᱟᱨᱟᱭᱚᱱ ᱥᱚᱨᱮᱱ᱾ ᱟᱫᱚ ᱠᱟᱛᱷᱟ ᱱᱚᱝᱠᱟ, ᱱᱤᱛᱚᱜ ᱡᱮ ᱪᱟᱹᱠᱨᱤ ᱡᱤᱵᱤ ᱠᱚᱣᱟᱜ ᱠᱟᱛᱷᱟ ᱵᱚ ᱢᱮᱱᱮᱜᱼᱟ, ᱵᱟᱠᱚ ᱟᱵᱚ ᱯᱟᱦᱴᱟᱜ ᱠᱟᱱᱟ, ᱵᱟᱝᱠᱷᱟᱱ ᱵᱟᱠᱚ ᱟᱸᱡᱚᱢᱟ, ᱩᱱᱠᱩ ᱡᱚᱛᱚ ᱜᱮᱠᱚ ᱟᱸᱡᱚᱢᱮᱜᱼᱟ᱾ ᱟᱹᱞᱤᱧ ᱡᱟᱦᱟᱸ ᱥᱴᱮᱴᱤᱥᱴᱤᱠᱥ ᱞᱤᱧ ᱤᱫᱤ ᱵᱟᱲᱟᱭᱮᱫᱼᱟ, ᱡᱚᱛᱚᱣᱟᱜ ᱜᱮ ᱛᱟᱵᱚ ᱴᱷᱤᱠ ᱜᱮᱭᱟ᱾ ᱩᱱᱠᱩ ᱫᱚ ᱢᱟᱱᱮ ᱦᱟᱹᱯᱤ ᱟᱠᱟᱱ ᱞᱮᱠᱟ, ᱛᱷᱤᱨ ᱟᱠᱟᱱ ᱞᱮᱠᱟ ᱠᱚ ᱛᱷᱤᱨ ᱟᱠᱟᱱᱟ, ᱠᱚᱭᱚᱜ ᱟᱠᱟᱫ ᱠᱚ ᱯᱩᱥᱤ ᱞᱮᱠᱟ, ᱦᱟᱯᱮ ᱪᱮᱫ ᱪᱮᱠᱟᱜ ᱠᱟᱱᱟ᱾ ᱡᱚᱛᱚᱣᱟᱜ ᱜᱮᱠᱚ ᱳᱠᱮᱭᱮᱜᱼᱟ ᱟᱵᱚᱣᱟᱜ ᱦᱚᱸ, ᱡᱮ ᱜᱚᱢᱠᱮ ᱛᱤᱠᱤᱱ ᱡᱟᱦᱟᱸ ᱠᱤᱱ ᱢᱮᱱᱮᱜᱼᱟ, ᱚᱱᱟ ᱫᱚ ᱡᱚᱛᱚᱣᱟᱜ ᱴᱷᱤᱠ ᱠᱟᱛᱷᱟ ᱜᱮᱠᱤᱱ ᱢᱮᱱᱮᱜᱼᱟ᱾ ᱚᱠᱟ ᱠᱚᱨᱮ ᱪᱚ ᱢᱤᱢᱤᱫᱴᱟᱝ ᱴᱷᱟᱠᱮᱨ ᱨᱮᱠᱚ ᱛᱟᱦᱮᱱ ᱠᱟᱱᱟ, ᱚᱱᱟ ᱫᱚ ᱱᱟᱜ ᱯᱟᱞᱮ ᱪᱚ ᱵᱟᱹᱭ ᱵᱟᱹᱭ ᱛᱮ ᱥᱚᱡᱷᱮ ᱤᱫᱤᱜᱼᱟ ᱟᱨ ᱟᱵᱚ ᱥᱟᱞᱟᱜ ᱠᱚ ᱥᱮᱞᱮᱫᱚᱜ ᱜᱮᱭᱟ᱾ ᱪᱟᱹᱠᱨᱤ ᱡᱤᱵᱤ ᱦᱚᱸ ᱟᱵᱚ ᱡᱚ ᱢᱤᱫ ᱫᱤᱱ ᱞᱤᱧ ᱢᱮᱱ ᱠᱮᱫ ᱞᱮᱠᱟ, ᱡᱚᱛᱚ ᱦᱚᱲ ᱜᱮ ᱯᱚᱞᱤᱴᱤᱠᱥ ᱞᱮᱠᱟ ᱜᱮ ᱱᱟᱦᱟᱜ ᱠᱟᱛᱷᱟ ᱫᱚ ᱛᱟᱵᱚ᱾ ᱡᱮ ᱟᱵᱚ ᱜᱚᱢᱠᱮ ᱠᱚ ᱢᱮᱛᱟ ᱠᱤᱱ ᱠᱟᱱᱟ ᱡᱮ ᱵᱟᱝᱟ, ᱟᱠᱚ ᱫᱚᱠᱚ ᱨᱟᱡᱽᱱᱤᱛᱤ, ᱨᱟᱡᱽᱱᱤᱛᱤ ᱫᱚ ᱱᱚᱣᱟ ᱫᱚ ᱵᱟᱝ ᱠᱟᱱᱟ᱾ ᱟᱵᱚ ᱫᱚ ᱥᱚᱢᱟᱡᱽ ᱜᱚᱴᱷᱚᱱ ᱞᱟᱹᱜᱤᱫ ᱛᱮ, ᱥᱚᱢᱟᱡᱽ ᱩᱛᱱᱟᱹᱣ ᱞᱟᱹᱜᱤᱫ ᱛᱮ, ᱡᱩᱢᱤᱫᱚᱜ ᱞᱟᱹᱜᱤᱫ ᱵᱚ ᱪᱷᱩᱴᱟᱹᱣ ᱟᱠᱟᱱᱟ᱾ ᱱᱚᱣᱟ ᱫᱚ ᱨᱟᱡᱽᱱᱤᱛᱤ ᱫᱚ ᱵᱟᱝ ᱠᱟᱱᱟ᱾ ᱱᱚᱣᱟ ᱵᱟᱵᱚ ᱢᱮᱱ ᱞᱮᱠᱷᱟᱱ ᱢᱟ ᱵᱟᱵᱚ ᱡᱩᱢᱤᱫ ᱫᱟᱲᱮᱭᱟᱜᱼᱟ᱾ ᱟᱵᱚ ᱫᱚ ᱢᱮᱱ ᱛᱮᱜᱮ ᱫᱚᱨᱠᱟᱨ ᱡᱮ ᱚᱱᱟ ᱢᱮᱱᱛᱮ ᱡᱮ ᱱᱚᱣᱟ ᱫᱚ ᱨᱟᱡᱽᱱᱤᱛᱤ, ᱚᱱᱟ ᱩᱭᱦᱟᱹᱨ ᱫᱚ ᱵᱟᱝ ᱠᱟᱱᱟ᱾ ᱟᱨ ᱡᱟᱦᱟᱸᱭ ᱠᱚ ᱩᱭᱦᱟᱹᱨᱮᱜᱼᱟ, ᱦᱳᱭᱛᱳ ᱟᱵᱚ ᱵᱚ ᱢᱮᱱ ᱫᱟᱲᱮᱭᱟᱜᱼᱟ, ᱠᱷᱟᱴᱚ ᱩᱭᱦᱟᱹᱨ ᱛᱮ ᱩᱱᱠᱩ ᱫᱚᱠᱚ ᱩᱭᱦᱟᱹᱨᱮᱜᱼᱟ, ᱜᱟᱹᱦᱤᱨ ᱥᱟᱺᱦᱤᱡ ᱫᱩᱲᱩᱵ ᱠᱟᱛᱮ ᱠᱚ ᱩᱭᱦᱟᱹᱨ ᱠᱷᱟᱱ ᱫᱚ ᱟᱵᱚ ᱞᱮᱠᱟ ᱠᱚ ᱩᱭᱦᱟᱹᱨ ᱜᱟᱱ ᱫᱟᱲᱮᱭᱟᱜᱼᱟ᱾ ᱩᱱᱠᱩ ᱦᱚᱸ ᱩᱭᱦᱟᱹᱨ ᱞᱟᱹᱜᱤᱫ ᱥᱚᱢᱚᱭ ᱫᱚ ᱯᱟᱞᱮ ᱫᱚᱨᱠᱟᱨ ᱟᱠᱚ ᱠᱟᱱ ᱜᱮᱭᱟ᱾ ᱚᱱᱟ ᱤᱫᱤ ᱠᱟᱛᱮ ᱱᱚᱝᱠᱟ ᱠᱚ ᱢᱮᱱ ᱫᱟᱲᱮᱭᱟᱜ ᱠᱟᱱᱟ, ᱟᱪᱪᱷᱟ, ᱴᱷᱤᱠ ᱜᱮᱭᱟ ᱚᱱᱟ ᱫᱚ, ᱠᱤᱱᱛᱩ ᱱᱚᱣᱟ ᱫᱚ ᱨᱟᱡᱽᱱᱤᱛᱤ ᱫᱚ ᱵᱟᱵᱚ ᱢᱮᱱᱟ᱾ ᱤᱧᱟᱹᱜ ᱩᱭᱦᱟᱹᱨ ᱛᱮᱫᱚ ᱡᱟᱦᱟᱸᱭ ᱢᱮᱱᱮᱫ ᱠᱷᱟᱱ, ᱟᱵᱚ ᱫᱚ ᱥᱚᱢᱟᱡᱽ ᱩᱛᱱᱟᱹᱣ ᱟᱨ ᱡᱟᱦᱟᱸ ᱛᱟᱵᱚ ᱡᱟᱹᱛᱤ, ᱫᱷᱚᱨᱚᱢ, ᱦᱟᱥᱟ, ᱵᱷᱟᱥᱟ, ᱡᱟᱦᱟᱸ ᱵᱚ ᱢᱮᱱᱮᱫᱼᱟ, ᱱᱚᱣᱟ ᱫᱚ ᱵᱟᱵᱚ ᱡᱩᱢᱤᱫ ᱞᱮᱱᱠᱷᱟᱱ ᱫᱚ ᱵᱟᱵᱚ ᱧᱟᱢ ᱫᱟᱲᱮᱭᱟᱜᱼᱟ᱾ ᱱᱚᱣᱟ ᱫᱚ ᱡᱩᱢᱤᱫ ᱫᱚᱨᱠᱟᱨ᱾ ᱡᱟᱦᱟᱸ ᱜᱮ ᱵᱷᱤᱛᱨᱤ ᱨᱮ ᱡᱟᱦᱟᱸ ᱜᱮ ᱯᱟᱸᱪ ᱯᱚᱱᱚᱛ ᱨᱮᱱ ᱡᱚᱛᱚ ᱦᱚᱲ ᱩᱭᱦᱟᱹᱨ ᱫᱚᱨᱠᱟᱨ᱾ ᱟᱵᱚ ᱫᱚ ᱡᱩᱢᱤᱫ ᱨᱮ ᱮᱱᱟᱝ ᱜᱮ ᱥᱚᱢᱟᱡᱽ ᱫᱚᱵᱚ ᱨᱟᱠᱟᱵ ᱫᱟᱲᱮᱭᱟᱜᱼᱟ᱾ ᱵᱷᱟᱥᱟ, ᱦᱟᱥᱟ, ᱡᱟᱹᱛᱤ, ᱫᱷᱚᱨᱚᱢ, ᱡᱚᱛᱚᱣᱟᱜ ᱵᱚ ᱧᱟᱢ ᱫᱟᱲᱮᱭᱟᱜᱼᱟ, ᱵᱟᱝᱠᱷᱟᱱ ᱵᱟᱵᱚ ᱧᱟᱢ ᱫᱟᱲᱮᱭᱟᱜᱼᱟ᱾ ᱱᱤᱛᱚᱜ ᱡᱮ ᱥᱟᱨᱱᱟ ᱠᱳᱰ ᱞᱟᱹᱜᱤᱫ ᱢᱤᱫᱴᱟᱝ ᱚᱣᱟᱱ ᱴᱟᱭᱤᱯ ᱚᱯᱷ ᱞᱮᱴᱚᱨ ᱦᱚᱸᱵᱚ ᱧᱟᱢ ᱟᱠᱟᱫᱼᱟ, ᱱᱚᱣᱟ ᱟᱵᱚ ᱵᱚ ᱡᱳᱨ ᱞᱮ ᱮᱱᱟᱝ ᱜᱮ ᱚᱱᱟ ᱫᱚᱵᱚ ᱧᱟᱢ ᱫᱟᱲᱮᱭᱟᱜᱼᱟ᱾ ᱟᱨ ᱠᱟᱹᱴᱤᱡ ᱵᱚ ᱡᱳᱨᱟ, ᱱᱤᱛᱚᱜ ᱫᱚ ᱤᱢᱤᱰᱤᱭᱮᱴ ᱚᱱᱟ ᱡᱤᱱᱤᱥ ᱜᱮ ᱫᱚᱨᱠᱟᱨᱚᱜ ᱠᱟᱱᱟ᱾ ᱟᱨ ᱚᱱᱟ ᱡᱤᱱᱤᱥ ᱵᱚ ᱦᱟᱥᱚᱞ ᱠᱮᱫ ᱠᱷᱟᱱ ᱜᱮ, ᱟᱫᱚ ᱩᱱ ᱡᱚᱦᱚᱜ ᱫᱚ ᱱᱟᱜ ᱠᱚ ᱢᱮᱱᱟ, "ᱜᱚᱢᱠᱮ ᱛᱤᱠᱤᱱ ᱫᱚ ᱟᱹᱰᱤ ᱡᱳᱨ ᱠᱤᱱ ᱪᱷᱩᱴᱟᱹᱣ ᱞᱮᱱᱟ, ᱯᱟᱞᱮ ᱛᱚ ᱚᱱᱟ ᱛᱮᱜᱮ ᱠᱤᱱ ᱧᱟᱢ ᱠᱮᱫᱼᱟ, ᱟᱞᱮ ᱫᱚ ᱵᱟᱞᱮ ᱧᱟᱢ ᱞᱮᱜᱼᱟ", ᱚᱱᱮ ᱚᱱᱠᱟ ᱠᱟᱛᱷᱟ᱾ ᱠᱤᱱᱛᱩ ᱱᱚᱣᱟ ᱫᱚ ᱩᱱᱠᱩ ᱦᱚᱸᱠᱚ ᱩᱭᱦᱟᱹᱨᱮᱫ ᱜᱮᱭᱟ, ᱥᱮᱞᱮᱫᱚᱜ ᱜᱮᱭᱟ ᱱᱟᱦᱟᱜ ᱠᱚ᱾ ᱟᱹᱞᱤᱧ ᱡᱟᱦᱟᱸ ᱥᱴᱮᱴᱤᱥᱴᱤᱠᱥ ᱞᱤᱧ ᱦᱟᱛᱟᱣ ᱵᱟᱲᱟᱭᱮᱫᱼᱟ ᱱᱚᱰᱮ ᱦᱚᱸ, ᱩᱱᱠᱩ ᱫᱚ ᱡᱚᱛᱚᱣᱟᱜ ᱜᱮ ᱴᱷᱤᱠ ᱜᱮᱠᱚ ᱢᱮᱱᱟ, ᱳᱠᱮ ᱫᱚ ᱵᱟᱝ᱾ ᱢᱤᱫ ᱫᱤᱱ ᱞᱤᱧ ᱢᱮᱱ ᱠᱮᱫ ᱞᱮᱠᱟ, ᱱᱚᱰᱮᱱᱟᱜ ᱡᱮ ᱢᱮᱱᱟᱜᱼᱟ ᱛᱟᱠᱚ ᱜᱨᱩᱯ, ᱚᱸᱰᱮ ᱟᱹᱞᱤᱧ ᱦᱚᱸ ᱢᱮᱱᱟᱜ ᱞᱤᱧᱟ, ᱚᱱᱟᱨᱮ ᱱᱚᱣᱟ ᱞᱤᱧ ᱰᱟᱞᱟᱣ ᱞᱮᱜᱼᱟ ᱱᱤᱛᱚᱜ ᱫᱷᱟᱹᱨᱤᱡ ᱦᱚᱸ ᱢᱤᱫᱴᱟᱝ ᱠᱚᱢᱮᱱᱴᱥ ᱫᱚ ᱵᱟᱭ ᱦᱮᱡ ᱟᱠᱟᱱ ᱜᱮᱭᱟ ᱱᱤᱛ ᱫᱷᱟᱹᱨᱤᱡ ᱦᱚᱸ᱾ ᱢᱤᱫ ᱦᱚᱲᱮ ᱵᱷᱮᱡᱟ ᱞᱮᱫᱟᱭ, ᱩᱱᱤ ᱫᱚᱭ ᱚᱞ ᱞᱮᱫ ᱛᱟᱦᱮᱸᱫ, "It is a one type of acknowledgement of letter", ᱤᱱᱠᱟᱹ ᱠᱤᱱ ᱚᱞ ᱞᱮᱫ ᱛᱮᱜᱮ ᱟᱲᱟᱜ ᱜᱤᱰᱤ ᱞᱮᱫᱼᱟ᱾ ᱟᱫᱚ ᱩᱱᱠᱤᱱ ᱦᱚᱸ ᱴᱷᱤᱠ ᱜᱮᱠᱤᱱ ᱩᱭᱦᱟᱹᱨ ᱟᱠᱟᱫᱼᱟ, ᱪᱤᱴᱷᱤ ᱵᱚ ᱵᱷᱮᱡᱟ ᱞᱮᱫᱼᱟ, ᱪᱤᱴᱷᱤ ᱨᱮᱭᱟᱜ ᱩᱛᱛᱚᱨ ᱠᱚ ᱮᱢ ᱟᱠᱟᱫ ᱵᱚᱱᱟ, ᱩᱱᱤ ᱦᱚᱸ ᱴᱷᱤᱠ ᱜᱮ ᱩᱭᱦᱟᱹᱨᱮᱜᱼᱟ, ᱩᱱᱤ ᱦᱚᱸ ᱱᱮᱜᱮᱴᱤᱵᱷ ᱫᱚ ᱵᱟᱝ ᱠᱟᱱᱟ, ᱩᱱᱤ ᱦᱚᱸ ᱯᱚᱡᱤᱴᱤᱵᱷ ᱜᱮ, ᱟᱨ ᱠᱤᱱᱛᱩ ᱚᱫᱚᱨᱥ ᱫᱚ ᱵᱟᱝᱟ᱾ ᱟᱫᱚ ᱚᱱᱟ ᱜᱮᱞᱤᱧ ᱩᱭᱦᱟᱹᱨᱟ, ᱱᱚᱰᱮ ᱫᱚ ᱮᱠᱮᱱ ᱪᱟᱹᱠᱨᱤ ᱡᱤᱵᱤ ᱠᱚ ᱢᱮᱱᱟᱜᱼᱟ, ᱚᱱᱟ ᱨᱮᱫᱚ ᱪᱟᱹᱠᱨᱤ ᱡᱤᱵᱤ ᱜᱮ ᱢᱮᱢᱵᱟᱨ ᱢᱮᱱᱟᱜ ᱠᱚᱣᱟ, ᱪᱟᱹᱠᱨᱤ ᱡᱤᱵᱤ ᱜᱮ ᱚᱸᱰᱮ ᱫᱚ ᱦᱳᱣᱟᱴᱥᱮᱯ ᱜᱨᱩᱯ ᱨᱮᱫᱚ ᱢᱮᱱᱟᱜ ᱠᱚᱣᱟ᱾ ᱠᱚᱢᱮᱱᱴᱥ ᱵᱟᱠᱚ ᱮᱢᱟ ᱠᱟᱱ ᱠᱷᱟᱱ ᱚᱱᱟ ᱫᱚ ᱤᱧ ᱫᱚᱧ ᱯᱚᱡᱤᱴᱤᱵᱷ ᱜᱮᱭᱟ᱾ ᱚᱠᱟ ᱨᱮᱪᱚ ᱪᱮᱫ ᱛᱟᱦᱮᱸ ᱠᱚᱜ ᱠᱷᱟᱱ ᱛᱟᱦᱮᱸ ᱠᱚᱜ, ᱵᱟᱝᱠᱷᱟᱱ ᱯᱚᱡᱤᱴᱤᱵᱷ ᱜᱮᱭᱟ᱾ ᱚᱱᱟ ᱪᱮᱛᱟᱱ ᱨᱮ ᱚᱞ ᱞᱟᱹᱜᱤᱫ ᱟᱠᱚᱣᱟᱜ ᱫᱚ ᱨᱟᱥᱛᱟ ᱜᱮ ᱵᱟᱹᱱᱩᱜᱼᱟ, ᱪᱮᱫ ᱠᱚ ᱚᱞᱟ? ᱚᱱᱮ ᱚᱱᱠᱟ ᱡᱤᱱᱤᱥ ᱚᱱᱟ ᱠᱚᱦᱚᱸ᱾ ᱟᱨ ᱟᱹᱰᱤ ᱜᱟᱱ ᱦᱚᱸ ᱟᱹᱞᱤᱧ ᱞᱤᱧ ᱜᱟᱯᱟᱞᱢᱟᱨᱟᱣ ᱵᱟᱲᱟᱜ ᱠᱟᱱ ᱜᱮᱭᱟ, ᱱᱚᱜᱼᱚ ᱱᱚᱝᱠᱟ ᱡᱤᱱᱤᱥ ᱜᱮ, ᱢᱟᱱᱮ ᱯᱚᱡᱤᱴᱤᱵᱷ ᱫᱷᱟᱨᱟ ᱜᱮ ᱱᱟᱦᱟᱜ ᱡᱚᱛᱚ ᱡᱤᱱᱤᱥ ᱢᱮᱱᱟᱜᱼᱟ᱾ ᱚᱱᱮ ᱚᱱᱠᱟ᱾ ᱟᱨᱚ ᱛᱮᱦᱮᱧ ᱱᱚᱰᱮ ᱯᱷᱳᱱ ᱟᱫ ᱞᱤᱧ ᱛᱟᱦᱮᱸ ᱡᱚᱜ, ᱪᱮᱱᱱᱟᱭ ᱠᱷᱚᱱ ᱡᱟ, ᱩᱱᱤ ᱫᱚ ᱠᱚᱢᱯᱩᱴᱟᱨ ᱨᱮ ᱠᱟᱹᱢᱤ ᱠᱟᱱᱟ ᱪᱮᱫ? ᱟᱫᱚ ᱵᱟᱝᱟ, ᱟᱫᱚ ᱢᱮᱱᱮᱫᱼᱟ, ᱜᱚᱢᱠᱮ, ᱢᱮᱛᱟᱭ ᱠᱟᱹᱱᱟᱹᱧ, "ᱟᱹᱵᱤᱱ ᱫᱚ ᱚᱠᱟ ᱨᱮᱱ ᱠᱟᱱᱟ ᱵᱤᱱ?" "ᱟᱹᱞᱤᱧ ᱫᱚ ᱪᱮᱱᱱᱟᱭ ᱠᱷᱚᱱ ᱞᱤᱧ ᱢᱮᱱᱮᱫᱼᱟ᱾" "ᱚᱠᱟ ᱨᱮᱱ ᱚᱲᱟᱜ ᱫᱚ?" "ᱵᱟᱝᱟ, ᱟᱞᱮ ᱫᱚ ᱵᱟᱝᱞᱟᱫᱮᱥ ᱨᱮᱱ ᱠᱟᱱᱟᱞᱤᱧ᱾" "ᱟᱪᱪᱷᱟ, ᱟᱪᱪᱷᱟ᱾" ᱟᱫᱚ ᱩᱱᱠᱤᱱ ᱦᱚᱸ ᱟᱹᱰᱤ ᱠᱤᱱ ᱥᱟᱨᱦᱟᱣ ᱠᱤᱱ ᱜᱚᱢᱠᱮ ᱛᱤᱠᱤᱱ ᱫᱚ, ᱡᱟᱦᱟᱸ ᱠᱤᱱ ᱠᱟᱹᱢᱤ ᱠᱟᱱᱟ, ᱚᱱᱟ ᱫᱚ ᱟᱹᱰᱤ ᱵᱮᱥ ᱠᱤᱱ ᱠᱟᱹᱢᱤ ᱠᱟᱱᱟ᱾ ᱟᱨ ᱦᱚᱲ ᱫᱚᱭ ᱢᱮᱱᱮᱫᱼᱟᱭ, ᱱᱚᱛᱮᱱ ᱠᱚ ᱦᱚᱲ ᱦᱚᱸ ᱡᱚᱛᱚ ᱞᱤᱧ ᱜᱟᱯᱟᱞᱢᱟᱨᱟᱣ ᱵᱟᱲᱟᱭᱮᱫ ᱠᱚᱣᱟ, ᱡᱚᱛᱚ ᱜᱮᱠᱚ ᱢᱮᱱᱮᱫᱼᱟ, ᱴᱷᱤᱠ ᱜᱮᱠᱤᱱ ᱠᱟᱹᱢᱤ ᱠᱟᱱᱟ᱾ ᱦᱮᱸ, ᱦᱮᱸ᱾ ᱟᱫᱚ ᱵᱟᱦᱨᱮ ᱛᱮ ᱵᱟᱠᱚ ᱦᱤᱡᱩᱜ ᱠᱟᱱᱟ, ᱦᱤᱡᱩᱜ ᱟᱠᱚ, ᱢᱮᱛᱟᱭ ᱠᱟᱱᱟ, ᱪᱷᱩᱴᱟᱹᱣ ᱠᱚᱜᱼᱟ ᱵᱚᱱ ᱱᱚᱜᱼᱚ ᱱᱚᱝᱠᱟ, ᱡᱮ ᱮᱴᱟᱜ ᱫᱤᱥᱚᱢ ᱨᱮᱱ ᱦᱚᱲ ᱦᱚᱸ, ᱟᱣᱩᱴ ᱚᱯᱷ ᱤᱱᱰᱤᱭᱟ, ᱩᱱᱠᱩ ᱦᱚᱸ ᱟᱵᱚ ᱫᱚᱠᱚ ᱯᱟᱸᱡᱟ ᱟᱠᱟᱫ ᱵᱚᱱ ᱜᱮᱭᱟ, ᱩᱱᱠᱩ ᱦᱚᱸᱠᱚ ᱨᱟᱹᱥᱠᱟᱹᱜ ᱠᱟᱱ ᱜᱮᱭᱟ᱾ ᱠᱤᱱᱛᱩ ᱟᱵᱚ ᱦᱚᱸ ᱫᱷᱳᱨᱡᱚ ᱫᱚ ᱫᱚᱨᱠᱟᱨ ᱠᱟᱱ ᱜᱮᱭᱟ᱾ ᱟᱨ ᱟᱵᱚᱣᱟᱜ ᱡᱮ ᱱᱚᱣᱟ ᱡᱤᱱᱤᱥ ᱵᱚᱱ ᱢᱚᱱᱮᱭᱟ, ᱪᱟᱹᱠᱨᱤ ᱡᱤᱵᱤ ᱦᱚᱲ ᱵᱟᱠᱚ ᱤᱭᱟᱹ ᱵᱚᱱᱟ, ᱵᱟᱝᱟ, ᱩᱱᱠᱩ ᱦᱚᱸ ᱢᱮᱱᱟᱜ ᱠᱚᱜᱮᱭᱟ ᱟᱵᱚ ᱥᱟᱶᱛᱮ, ᱟᱨ ᱠᱚ ᱧᱮᱧᱮᱞ ᱠᱟᱱ ᱜᱮᱭᱟ, ᱪᱮᱫ ᱠᱚ ᱪᱮᱠᱟᱭᱮᱫᱼᱟ, ᱯᱟᱞᱮ ᱫᱚ ᱚᱱᱠᱟ ᱜᱮᱠᱚ ᱩᱭᱦᱟᱹᱨᱮᱜᱼᱟ᱾ ᱱᱚᱜᱼᱚ ᱱᱚᱝᱠᱟ ᱟᱹᱞᱤᱧᱟᱜ ᱩᱭᱦᱟᱹᱨ᱾ ᱟᱨ ᱟᱵᱚ ᱫᱚ ᱱᱩᱠᱩ ᱫᱚ ᱱᱤᱦᱟᱹᱛᱤ ᱵᱚ ᱥᱮᱴᱮᱨᱚᱜ ᱜᱮᱭᱟ, ᱱᱚᱝᱠᱟ ᱵᱟᱝ ᱨᱮᱦᱚᱸ ᱵᱟᱭ ᱯᱷᱳᱱ ᱛᱮ ᱨᱮᱦᱚᱸ ᱩᱱᱠᱩ ᱫᱚ ᱟᱵᱚ ᱢᱤᱫᱴᱟᱝ ᱵᱟᱨᱭᱟ ᱠᱟᱛᱮ ᱫᱤᱱ ᱫᱤᱱ ᱛᱮ ᱩᱱᱠᱩ ᱫᱚᱵᱚ ᱴᱚᱪ ᱤᱫᱤ ᱠᱚᱣᱟ᱾ ᱟᱨ ᱪᱮᱫ ᱟᱠᱚ ᱴᱷᱮᱱ ᱠᱷᱚᱱ ᱵᱚ ᱧᱟᱢᱟ ᱨᱮᱡᱟᱞᱴ, ᱡᱟᱦᱟᱱᱟᱜ ᱜᱮᱛᱚ ᱠᱚ ᱞᱟᱹᱭᱟ, ᱱᱚᱣᱟ ᱫᱚ ᱵᱮᱥ, ᱱᱚᱣᱟ ᱫᱚ ᱵᱟᱹᱲᱤᱡ, ᱚᱣᱟᱱ ᱵᱟᱭ ᱚᱣᱟᱱ ᱯᱚᱭᱮᱱᱴ ᱡᱮ ᱥᱟᱛᱴᱤ ᱯᱚᱭᱮᱱᱴ ᱵᱚ ᱮᱢᱮᱜᱼᱟ, ᱚᱱᱟ ᱥᱟᱛᱴᱤ ᱯᱚᱭᱮᱱᱴ ᱠᱷᱚᱱ ᱟᱵᱚ ᱠᱩᱞᱤ ᱱᱚᱣᱟ ᱯᱚᱭᱮᱱᱴ ᱫᱚ ᱵᱟᱝ, ᱱᱚᱣᱟ ᱫᱚ ᱴᱷᱤᱠ ᱜᱮᱭᱟ, ᱱᱚᱣᱟ ᱫᱚ ᱵᱟᱭ ᱴᱷᱤᱠ ᱜᱮᱭᱟ, ᱚᱱᱠᱟ ᱜᱮ ᱱᱟᱜ ᱠᱚ ᱞᱟᱹᱭ ᱤᱫᱤᱭᱟ᱾ ᱟᱵᱚ ᱡᱩᱫᱤ ᱥᱴᱟᱴᱤᱥᱴᱤᱠᱥ 20-30 ᱡᱚᱱ ᱴᱷᱮᱱ ᱠᱚ ᱟᱹᱜᱩ ᱠᱮᱜᱼᱟ, ᱠᱤᱪᱷᱩᱴᱟᱝ ᱢᱟ ᱱᱟᱜ ᱚᱸᱰᱮ ᱠᱷᱚᱱ ᱵᱚ ᱧᱟᱢ ᱜᱮᱭᱟ, ᱚᱱᱟ ᱟᱵᱚ ᱪᱷᱩᱴᱟᱹᱜᱼᱟ, ᱚᱱᱮ ᱚᱱᱠᱟ ᱟᱹᱞᱤᱧᱟᱜ ᱩᱭᱦᱟᱹᱨ ᱫᱚ᱾ ᱟᱨ ᱱᱚᱣᱟ ᱫᱚ ᱱᱚᱝᱠᱟ ᱛᱮᱞᱤᱧ ᱪᱟᱞᱟᱣᱮᱱᱟ᱾ ᱟᱨ ᱚᱫᱚᱨᱥ ᱡᱚ ᱜᱟᱶᱛᱟ ᱛᱟᱵᱚ ᱢᱮᱱᱟᱜᱼᱟ, ᱜᱚᱢᱠᱮ ᱠᱚ ᱢᱟᱲᱟᱝ ᱨᱮᱠᱚ ᱢᱮᱱ ᱤᱫᱤ ᱠᱮᱜᱼᱟ, ᱟᱹᱰᱤ ᱴᱷᱤᱠ ᱴᱷᱤᱠ ᱜᱮᱠᱚ ᱢᱮᱱ ᱠᱮᱜᱼᱟ᱾ ᱟᱹᱞᱤᱧᱟᱜ ᱢᱮᱱ ᱛᱮᱢᱟ ᱱᱩᱠᱩ ᱫᱚ ᱪᱤᱴᱷᱤ ᱦᱚᱸᱵᱚ ᱮᱢᱟ ᱠᱚᱣᱟ, ᱳᱵᱷᱟᱨ ᱯᱷᱳᱱ ᱛᱮᱦᱚᱸ ᱜᱟᱯᱟᱞᱢᱟᱨᱟᱣ ᱠᱚᱣᱟ, ᱰᱮᱴ ᱦᱚᱸᱵᱚ ᱯᱷᱤᱠᱥ ᱟᱠᱚᱣᱟ᱾ ᱟᱨ ᱩᱱᱠᱩ ᱥᱟᱞᱟᱜ ᱫᱚ ᱟᱵᱚ ᱱᱤᱛ ᱜᱚᱢᱠᱮ ᱟᱹᱵᱤᱱ ᱵᱤᱱ ᱢᱮᱱ ᱠᱮᱫ ᱞᱮᱠᱟ ᱡᱮ ᱟᱵᱚ ᱫᱚ ᱡᱩᱢᱤᱫᱚᱜ ᱞᱟᱹᱜᱤᱫ ᱵᱚ ᱢᱮᱛᱟᱣ ᱠᱟᱱᱟ᱾ ᱡᱩᱢᱤᱫᱚᱜ ᱟᱵᱚ ᱪᱮᱫ ᱞᱮᱠᱟᱛᱮ? ᱡᱩᱢᱤᱫ ᱞᱮᱱᱠᱷᱟᱱ ᱵᱚ ᱢᱤᱫᱴᱟᱝ ᱦᱚᱨ ᱰᱟᱦᱟᱨ ᱛᱮᱵᱚ ᱛᱟᱲᱟᱢ ᱞᱮᱠᱷᱟᱱ ᱠᱟᱹᱢᱤ ᱞᱟᱹᱜᱤᱫ ᱵᱚ ᱥᱚᱠᱥᱮᱥᱚᱜᱼᱟ᱾ ᱟᱨ ᱡᱩᱫᱤ ᱵᱟᱵᱚ ᱡᱩᱢᱤᱫᱚᱜᱼᱟ, ᱮᱱᱠᱷᱟᱱ ᱥᱚᱢᱟᱡᱽ ᱫᱚ ᱛᱟᱵᱚ ᱵᱟᱭ ᱩᱛᱱᱟᱹᱣᱟ᱾ ᱛᱚ ᱟᱵᱚ ᱫᱚ ᱚᱱᱟ ᱠᱷᱟᱹᱛᱤᱨ ᱜᱮ ᱩᱱᱠᱩ ᱵᱚ ᱫᱚᱨᱠᱟᱨᱮᱫ ᱠᱚᱣᱟ᱾ ᱟᱨ ᱟᱠᱚ ᱴᱷᱮᱱ ᱠᱷᱚᱱ ᱟᱵᱚ ᱫᱚ ᱢᱤᱫᱴᱟᱝ ᱠᱞᱤᱭᱟᱨᱮᱱᱥ ᱵᱚ ᱧᱟᱢᱟ ᱡᱮ ᱪᱮᱫ ᱛᱟᱠᱚ ᱩᱫᱽᱫᱮᱥ ᱟᱵᱚ ᱞᱟᱹᱜᱤᱫ ᱛᱮ᱾ ᱟᱵᱚ ᱡᱩᱫᱤ ᱚᱠᱟᱨᱮ ᱵᱚ ᱵᱷᱩᱞᱮᱜᱼᱟ, ᱚᱱᱟ ᱫᱚᱠᱚ ᱞᱟᱹᱭ ᱟᱵᱚᱱ ᱢᱟ ᱩᱱ ᱡᱚᱦᱚᱜ ᱜᱮ ᱡᱮ ᱱᱚᱣᱟ ᱫᱚ ᱵᱟᱭ ᱜᱟᱱᱚᱜ ᱠᱟᱱᱟ, ᱱᱚᱣᱟ ᱫᱚ ᱨᱮᱠᱴᱤᱯᱷᱟᱭ ᱟᱵᱚ, ᱵᱟᱝᱠᱷᱟᱱ ᱱᱚᱣᱟ ᱫᱚ ᱱᱚᱝᱠᱟ ᱛᱮᱵᱚ ᱵᱮᱱᱟᱣ ᱞᱮᱠᱷᱟᱱ ᱱᱚᱝᱠᱟ ᱛᱮᱵᱚ ᱧᱟᱢᱟ᱾ ᱚᱱᱟ ᱠᱷᱟᱹᱛᱤᱨ ᱛᱮ ᱩᱱᱠᱩ ᱥᱟᱞᱟᱜ ᱫᱚ ᱜᱟᱞᱚᱪ ᱫᱚ ᱛᱟᱦᱮᱱ ᱠᱟᱱᱟ ᱟᱹᱞᱤᱧᱟᱜ ᱩᱭᱦᱟᱹᱨ ᱛᱮᱫᱚ᱾ ᱟᱨ ᱵᱟᱝᱠᱷᱟᱱ ᱟᱵᱚ ᱢᱟ ᱠᱞᱤᱭᱟᱨᱮᱱᱥ ᱵᱟᱵᱚ ᱧᱟᱢ ᱫᱟᱲᱮᱭᱟᱜᱼᱟ, ᱮᱱᱠᱷᱟᱱ ᱟᱵᱚ ᱢᱟ ᱥᱟᱨᱟ ᱞᱮᱛᱟᱲ ᱯᱟᱹᱪᱷᱞᱟᱹ ᱥᱮᱫ ᱜᱮᱠᱚ ᱚᱨ ᱵᱚᱱᱟ᱾ ᱩᱱᱠᱩ ᱥᱟᱞᱟᱜ ᱵᱚ ᱜᱟᱯᱟᱞᱢᱟᱨᱟᱣ ᱞᱮᱱᱠᱷᱟᱱ ᱟᱵᱚ ᱢᱤᱫᱴᱟᱝ ᱥᱩᱥᱟᱹᱨ ᱦᱚᱨ ᱰᱟᱦᱟᱨ ᱵᱚ ᱯᱟᱱᱛᱮ ᱧᱟᱢ ᱫᱟᱲᱮᱭᱟᱜ ᱛᱮ ᱟᱵᱚ ᱫᱚ ᱢᱟᱲᱟᱝ ᱥᱮᱫ ᱵᱚ ᱞᱟᱦᱟ ᱤᱫᱤᱜᱼᱟ᱾ ᱟᱹᱞᱤᱧ ᱫᱚ ᱱᱟᱦᱟᱜ ᱚᱱᱮ ᱚᱱᱠᱟ ᱛᱮᱞᱤᱧ ᱩᱭᱦᱟᱹᱨ᱾ ᱩᱱᱠᱩ ᱫᱚ ᱱᱤᱦᱟᱹᱛᱤ ᱟᱵᱚ ᱫᱚᱵᱚ ᱜᱟᱯᱟᱞᱢᱟᱨᱟᱣ ᱠᱚᱜᱮᱭᱟ, ᱠᱤ ᱞᱤᱯᱷᱞᱮᱴ ᱢᱟᱲᱟᱝ ᱨᱮᱵᱚ ᱮᱢᱟ ᱠᱚ, ᱠᱤ ᱪᱤᱴᱷᱤ ᱵᱚ ᱮᱢᱟ ᱠᱚ, ᱠᱤ ᱳᱵᱷᱚᱨ ᱯᱷᱳᱱ ᱛᱮ, ᱡᱟᱦᱟᱸ ᱞᱮᱠᱟ ᱛᱮᱜᱮ ᱟᱠᱚ ᱥᱟᱞᱟᱜ ᱵᱳᱭᱴᱷᱚᱠ ᱫᱚ, ᱫᱩᱲᱩᱵ ᱫᱚ ᱫᱚᱨᱠᱟᱨ ᱠᱟᱱᱟ᱾ ᱚᱱᱮ ᱚᱱᱠᱟ ᱟᱹᱞᱤᱧᱟᱜ ᱩᱭᱦᱟᱹᱨ ᱫᱚ᱾ ᱟᱫᱚ ᱵᱤᱥᱛᱤ ᱫᱚ ᱱᱟᱦᱟᱜ ᱵᱟᱹᱞᱤᱧ ᱢᱮᱱᱮᱫᱼᱟ, ᱱᱤᱱᱟᱹ ᱠᱚᱜᱮ ᱟᱹᱞᱤᱧᱟᱜ ᱩᱭᱦᱟᱹᱨ ᱛᱮᱞᱤᱧ ᱫᱚᱦᱚ ᱞᱮᱫᱼᱟ᱾ ᱟᱨ ᱢᱟ ᱛᱚᱵᱮ ᱵᱤᱥᱛᱤ ᱵᱟᱹᱞᱤᱧ ᱢᱮᱱᱮᱫᱼᱟ, ᱡᱚᱛᱚ ᱠᱚᱜᱮ ᱜᱚᱢᱠᱮ ᱥᱟᱶᱛᱮ ᱟᱹᱞᱤᱧᱟᱜ ᱥᱮᱸᱜᱮᱞ ᱡᱚᱦᱟᱨ ᱱᱚᱰᱮ ᱜᱮᱞᱤᱧ ᱢᱩᱪᱟᱹᱫ ᱠᱮᱜᱼᱟ᱾ ᱡᱚᱦᱟᱨ ᱟᱨ ᱥᱟᱨᱦᱟᱣ᱾ ᱡᱚᱦᱟᱨ ᱜᱮ᱾